ᱟᱹᱞᱤᱧ ᱫᱚ ᱠᱟᱫᱮ ᱢᱟᱨᱰᱤ, ᱟᱹᱛᱩ ᱫᱚ ᱪᱟᱹᱠᱲᱤ ᱜᱮ ᱱᱚᱰᱮ ᱜᱮ᱾ ᱱᱚᱣᱟ ᱫᱩᱯᱲᱩᱵ ᱫᱚ ᱱᱚᱜᱼᱚᱭ ᱮᱱᱟᱝ ᱵᱚ ᱟᱸᱡᱚᱢ ᱠᱮᱫ ᱜᱮᱭᱟ, ᱡᱮᱢᱚᱱ ᱵᱤᱰᱤᱳ ᱥᱟᱦᱮᱵ ᱦᱮᱡ ᱞᱮᱱ ᱛᱟᱵᱚᱱᱟ᱾ ᱱᱚᱣᱟ ᱨᱮ ᱥᱟᱹᱨᱤᱜᱮ ᱫᱚᱥ ᱟᱠᱟᱫᱮᱭᱟ ᱤᱧ ᱦᱚᱯᱚᱱ ᱮᱨᱟ ᱰᱟᱹᱦᱲᱤ, ᱟᱨ ᱟᱡ ᱦᱚᱸ ᱟᱥᱟ ᱠᱟᱛᱮ ᱜᱩᱲᱫᱟᱹᱣ ᱟᱠᱟᱫᱤᱧ ᱜᱮᱭᱟ᱾ ᱟᱨ ᱟᱹᱛᱩ ᱦᱚᱲ ᱠᱚ ᱛᱟᱦᱮᱸ ᱞᱮᱱᱛᱮ, ᱦᱳᱭ, ᱟᱹᱞᱤᱧ ᱞᱤᱧ ᱜᱩᱲᱫᱟᱹᱣ ᱞᱮᱫᱟ᱾ ᱦᱳᱭ᱾ ᱟᱪᱪᱷᱟ᱾ ᱢᱟᱱᱮ ᱢᱟᱨᱮ ᱢᱟᱹᱡᱷᱤ ᱛᱟᱦᱮᱸ ᱞᱮᱱᱟ᱾ ᱛᱤᱱᱟᱹᱜ ᱫᱤᱱ ᱨᱮᱱᱟᱜ ᱱᱚᱣᱟ, ᱛᱤᱱᱟᱹᱜ ᱫᱤᱱ ᱢᱟᱲᱟᱝ ᱨᱮᱱᱟᱜ ᱠᱟᱛᱷᱟ? ᱢᱚᱴᱟᱢᱩᱴᱤ 2022 ᱨᱮᱱᱟᱜ ᱠᱟᱛᱷᱟ ᱠᱟᱱᱟ᱾ 2022 ᱨᱮ᱾ ᱦᱳᱭ᱾ ᱢᱟᱱᱮ ᱯᱷᱟᱥᱴ ᱵᱟᱨ ᱨᱮ ᱱᱚᱣᱟ ᱫᱚᱞᱤᱧ ᱞᱟᱹᱭ ᱟᱹᱵᱤᱱ ᱠᱟᱱᱟ᱾ ᱤᱱᱟᱹ ᱯᱚᱨᱮ ᱡᱚᱠᱷᱚᱱ ᱠᱩᱲᱤ ᱜᱤᱫᱽᱨᱟᱹ ᱠᱟᱹᱢᱤ ᱪᱟᱞᱟᱣ ᱞᱮᱱᱟ, ᱪᱤᱢᱱᱟ ᱨᱮ ᱛᱟᱦᱮᱸ ᱞᱮᱱᱟ ᱥᱤᱞᱟᱹᱭ ᱥᱮᱱᱴᱟᱨ ᱨᱮ᱾ ᱩᱱ ᱥᱚᱢᱚᱭ ᱦᱚᱸ ᱟᱡ ᱱᱚᱰᱮ ᱢᱮᱱᱟᱭᱟ ᱪᱟᱹᱠᱨᱤ ᱨᱮ, ᱟᱨ ᱠᱩᱲᱤ ᱜᱤᱫᱽᱨᱟᱹ ᱛᱟᱦᱮᱸ ᱞᱮᱱᱟ ᱪᱤᱢᱱᱟ ᱨᱮ᱾ ᱩᱱ ᱥᱚᱢᱚᱭ ᱦᱚᱸ ᱥᱮᱨᱮᱧ ᱠᱚ ᱟᱸᱡᱚᱢ ᱟᱠᱟᱫᱼᱟ᱾ ᱚᱛᱮ ᱟᱸᱡᱚᱢ ᱯᱮ ᱢᱮᱱᱮᱫᱼᱟᱭ, ᱥᱮᱨᱮᱧᱮᱫᱼᱟᱭ, ᱟᱛᱮᱱ ᱯᱮ ᱥᱮᱱᱚᱜ ᱢᱮᱱᱮᱫᱼᱟᱭ᱾ ᱩᱱ ᱥᱚᱢᱚᱭ ᱦᱚᱸ ᱵᱟᱨᱭᱟ ᱠᱚᱲᱟ ᱱᱚᱰᱮ ᱪᱟᱹᱠᱨᱤ ᱨᱮᱱ ᱜᱮ ᱵᱷᱮᱡᱟ ᱞᱮᱫ ᱠᱤᱱ ᱛᱟᱦᱮᱱᱟᱭ, ᱢᱟᱱᱮ ᱟᱛᱮᱱ ᱟᱹᱜᱩ ᱞᱮᱠᱟ᱾ ᱟᱪᱪᱷᱟ, ᱪᱮᱱᱱᱟᱭ ᱱᱟᱦᱟᱜ᱾ ᱦᱳᱭ, ᱵᱟᱝ ᱜᱮ, ᱱᱚᱰᱮ ᱱᱟᱦᱟᱜ ᱚᱲᱟᱜ ᱵᱷᱮᱡᱟ ᱠᱮᱫ ᱠᱤᱱᱟᱭ᱾ ᱟᱪᱪᱷᱟ, ᱟᱯᱮ ᱚᱲᱟᱜ᱾ ᱦᱳᱭ, ᱟᱨ ᱩᱱᱤ ᱠᱩᱲᱤ ᱜᱤᱫᱽᱨᱟᱹ ᱫᱚ ᱪᱤᱢᱱᱟ ᱨᱮ ᱛᱟᱦᱮᱸ᱾ ᱮᱱᱠᱷᱟᱱ ᱱᱩᱠᱤᱱ ᱦᱚᱸ ᱯᱟᱞᱮᱱ ᱟᱛᱨᱟ ᱦᱮᱡ ᱞᱮᱱᱟ ᱠᱤᱱ, ᱚᱱᱟ ᱫᱚᱥᱟᱨ ᱦᱤᱞᱳᱜ ᱠᱚ ᱞᱟᱹᱭᱟᱹᱧ ᱠᱟᱱᱟ, ᱟᱞᱮ ᱫᱚ ᱚᱱᱟ ᱠᱷᱚᱵᱚᱨ ᱠᱚ ᱵᱟᱞᱮ ᱟᱸᱡᱚᱢ ᱟᱠᱟᱫᱼᱟ᱾ ᱮᱱᱠᱷᱟᱱ ᱚᱱᱟ ᱢᱤᱫᱴᱮᱱ ᱦᱩᱭᱮᱱᱟ᱾ ᱤᱱᱟᱹ ᱯᱚᱨᱮ ᱡᱚᱠᱷᱚᱱ ᱪᱤᱢᱱᱟᱹᱭ ᱠᱷᱚᱱ ᱦᱮᱡ ᱮᱱᱟᱭ, ᱟᱫᱚ ᱡᱩᱨᱩᱨᱤ ᱱᱟᱦᱟᱜ ᱠᱟᱹᱢᱤ ᱫᱤᱥᱚᱢ ᱨᱮᱫᱚ ᱚᱱᱠᱟ ᱥᱟᱯᱷᱟ ᱵᱟᱠᱚ ᱥᱟᱯᱷᱟ ᱠᱟᱜᱼᱟ᱾ ᱮᱱᱠᱷᱟᱱ ᱚᱸᱰᱮ ᱠᱷᱚᱱ ᱦᱮᱡ ᱠᱟᱛᱮ ᱚᱱᱟ ᱱᱚᱰᱮ ᱯᱩᱠᱷᱨᱤ ᱢᱤᱫᱴᱮᱱ ᱢᱮᱱᱟᱜᱼᱟ, ᱚᱸᱰᱮ ᱞᱟ ᱦᱚᱪᱚᱭᱮᱫ ᱛᱟᱦᱮᱱ, ᱩᱢᱩᱜ ᱠᱟᱱ ᱛᱟᱦᱮᱱᱟ᱾ ᱩᱢᱩᱜ ᱥᱚᱢᱚᱭ, ᱩᱱ ᱥᱚᱢᱚᱭ ᱫᱷᱤᱨᱤ ᱛᱮ ᱫᱟᱹᱣᱲᱤᱭᱟ ᱢᱮᱱᱛᱮ ᱟᱨ ᱫᱟᱹᱲ ᱠᱮᱜᱼᱟ ᱠᱩᱲᱤ ᱜᱤᱫᱽᱨᱟᱹ᱾ ᱫᱟᱹᱲ ᱠᱮᱜᱼᱟ ᱦᱟᱱᱮ ᱦᱟᱱᱟ ᱴᱚᱞᱟ ᱰᱩᱞᱤᱭᱟᱹ ᱞᱮ ᱢᱮᱛᱟᱜᱼᱟ, ᱚᱱᱛᱮ ᱨᱮ ᱟᱹᱞᱤᱧ ᱟᱡ ᱥᱟᱞᱟᱜ ᱦᱩᱲᱩ ᱞᱤᱧ ᱤᱨᱚᱜ ᱠᱟᱱ ᱛᱟᱦᱮᱱᱟ᱾ ᱟᱫᱚ ᱚᱸᱰᱮ ᱫᱟᱹᱲ ᱪᱟᱞᱟᱣᱮᱱ ᱠᱷᱟᱱ ᱛᱟᱭᱚᱢ ᱢᱮᱱᱮᱫᱼᱟ, "ᱵᱟᱝ, ᱱᱚᱝᱠᱟ ᱱᱚᱝᱠᱟ᱾" ᱮᱱᱠᱷᱟᱱ ᱚᱸᱰᱮ ᱢᱮᱱᱛᱮ, "ᱦᱟᱯᱮ ᱟᱞᱚᱢ ᱪᱟᱞᱟᱜᱼᱟ, ᱢᱤᱫ ᱛᱮᱵᱚ ᱪᱟᱞᱟᱜᱼᱟ ᱛᱚᱵᱮ᱾" ᱮᱱᱟ ᱚᱠᱟ ᱠᱚᱨᱮ ᱮᱥᱮᱫᱮᱜᱼᱟᱭ ᱢᱮᱱᱮᱫᱼᱟᱹᱧ᱾ ᱮᱱᱠᱷᱟᱱ ᱟᱡᱤᱡ ᱵᱚᱭᱦᱟ ᱜᱮ ᱛᱟᱦᱮᱱᱟ, ᱦᱩᱰᱤᱧ ᱠᱚᱲᱟ ᱛᱟᱠᱚ, ᱩᱱᱤ ᱵᱷᱤᱛᱟᱹᱨ ᱪᱟᱹᱠᱨᱤ ᱪᱟᱞᱟᱜ ᱠᱟᱱ ᱛᱟᱦᱮᱱᱟ ᱚᱱᱠᱟᱛᱮ᱾ ᱟᱫᱚᱧ ᱧᱟᱢ ᱠᱮᱫᱮᱭᱟ ᱦᱚᱨ ᱨᱮ᱾ ᱟᱫᱚᱧ ᱢᱮᱛᱟᱭ ᱠᱟᱱᱟ, "ᱮ ᱫᱟᱫᱟ, ᱢᱮᱛᱟᱭ ᱠᱟᱹᱱᱟᱹᱧ, ᱨᱟᱢᱫᱟᱥ ᱫᱟᱫᱟ ᱱᱚᱝᱠᱟ ᱱᱚᱝᱠᱟ ᱫᱚ ᱜᱤᱫᱽᱨᱟᱹ ᱪᱮᱫ ᱠᱷᱟᱹᱛᱤᱨ ᱜᱩᱲᱫᱟᱹᱣ ᱟᱹᱪᱩᱨᱮ ᱠᱟᱱᱟ ᱟᱨ ᱰᱟᱹᱱ ᱠᱚ ᱪᱮᱫ ᱠᱚ ᱫᱚᱥᱮ ᱠᱟᱱᱟ?" ᱟᱫᱚ ᱢᱮᱱᱟ, "ᱵᱟᱝᱟ," ᱢᱮᱱᱟ, "ᱤᱧ ᱛᱚᱨᱟᱭᱤᱧ," ᱢᱮᱱᱮᱫᱼᱟ᱾ ᱟᱫᱚ ᱟᱡ ᱟᱹᱜᱩ ᱛᱚᱨᱟ ᱠᱮᱫᱮᱭᱟ᱾ ᱟᱫᱚ ᱟᱹᱞᱤᱧ ᱫᱚ ᱟᱡ ᱟᱭᱳ ᱥᱟᱞᱟᱜ ᱫᱚ ᱟᱫᱚ ᱱᱟᱦᱟᱜ ᱱᱤᱛᱚᱜ ᱫᱚ ᱵᱚᱨᱛᱚᱢᱟᱱ ᱩᱱᱤ ᱠᱩᱲᱤ ᱜᱤᱫᱽᱨᱟᱹ ᱫᱚ ᱦᱟᱸᱜ ᱡᱟᱦᱟᱸᱭ ᱟᱵᱤᱱ ᱩᱱᱤ ᱢᱟᱱᱮ ᱱᱤᱛᱚᱜ ᱫᱚ ᱞᱟᱹᱭᱮᱫᱼᱟ᱾ ᱩᱱᱤ ᱡᱟᱶᱟᱭ ᱟᱠᱟᱱᱟ, ᱡᱟᱶᱟᱭ ᱠᱟᱛᱮ ᱱᱟᱜ ᱢᱤᱫᱴᱮᱱ ᱜᱤᱫᱽᱨᱟᱹ ᱟᱭᱳ ᱟᱠᱟᱱᱟ᱾ ᱱᱤᱛᱚᱜ ᱜᱤᱫᱽᱨᱟᱹ ᱟᱭᱳ ᱟᱠᱟᱱᱟ᱾ ᱦᱳᱭ᱾ ᱟᱫᱚ ᱱᱤᱛᱚᱜ ᱱᱟᱦᱟᱜ ᱚᱱᱠᱟ ᱢᱟᱹᱡᱷᱤ ᱦᱟᱲᱟᱢ ᱛᱟᱯᱮ ᱟᱨ ᱡᱟᱦᱟᱸᱭ ᱢᱟᱲᱟᱝᱤᱡ ᱠᱟᱱᱟᱭ ᱱᱟᱦᱟᱜ, ᱦᱳᱭ᱾ ᱩᱱᱤ ᱱᱚᱣᱟ ᱵᱟᱵᱚᱫ ᱛᱮ ᱟᱨᱦᱚᱸ ᱠᱟᱛᱷᱟᱭ ᱨᱟᱠᱟᱵᱮᱫ ᱜᱮᱭᱟ ᱥᱮ? ᱨᱟᱠᱟᱵᱮᱫ ᱜᱮᱭᱟ ᱱᱤᱛᱚᱜ, ᱢᱟᱱᱮ ᱟᱞᱮ ᱰᱟᱭᱨᱮᱠᱴ ᱫᱚ ᱵᱟᱞᱮ ᱟᱸᱡᱚᱢ ᱟᱠᱟᱫᱼᱟ, ᱢᱟᱱᱮ ᱚᱱᱟ ᱚᱲᱟᱜ ᱠᱚᱨᱮ, ᱚᱱᱟ ᱥᱩᱨ ᱚᱲᱟᱜ ᱠᱚᱨᱮ ᱫᱚᱠᱚ ᱟᱸᱡᱚᱢᱮᱫᱼᱟ ᱠᱚ᱾ ᱟᱪᱪᱷᱟ, ᱡᱮ ᱵᱟᱝᱟ ᱩᱱᱤ ᱫᱟᱨᱟᱭ ᱛᱮᱜᱮ ᱦᱳᱭ, ᱱᱚᱝᱠᱟᱜ ᱠᱟᱹᱱᱟᱹᱧ, ᱚᱥᱩᱵᱤᱫᱷᱟᱜ ᱠᱟᱹᱱᱟᱹᱧ᱾ ᱚᱥᱩᱵᱤᱫᱷᱟᱜ ᱠᱟᱹᱱᱟᱹᱧ, ᱡᱟᱸᱜᱟ ᱠᱚ ᱠᱟᱹᱴᱩᱵ ᱠᱚᱛᱮᱧ, ᱨᱟᱢᱟ ᱠᱚᱛᱮᱧ ᱤᱭᱟᱹᱜ ᱠᱟᱱᱟ, ᱢᱟᱱᱮ ᱠᱷᱮᱨᱪᱚᱜ ᱠᱟᱱᱟ, ᱡᱟᱸᱜᱟ ᱦᱟᱹᱥᱩᱧ ᱠᱟᱱᱟ, ᱩᱱᱠᱩ ᱜᱮᱠᱚ ᱡᱚᱢᱤᱧ ᱠᱟᱱᱟ ᱚᱱᱠᱟᱭᱟ᱾ ᱟᱪᱪᱷᱟ᱾ ᱟᱨ ᱤᱱᱟᱹ ᱟᱨ ᱫᱚᱥᱟᱨ ᱡᱚᱠᱷᱚᱱ ᱚᱸᱰᱮ ᱤᱴᱟᱹ ᱞᱮ ᱵᱮᱱᱟᱣ ᱛᱮ ᱟᱞᱮ ᱵᱟᱠᱷᱨᱟ ᱜᱮ ᱚᱱᱟ ᱫᱚ ᱢᱤᱫᱴᱟᱝ ᱠᱟᱢᱟᱨ ᱚᱲᱟᱜ ᱵᱟᱹᱫᱽ ᱨᱮ ᱞᱟ ᱞᱮᱜᱼᱟ ᱞᱮ᱾ ᱟᱫᱚ ᱪᱚᱞᱚ ᱚᱲᱟᱜ ᱵᱟᱠᱷᱨᱟ ᱤᱴᱟᱹ ᱵᱚ ᱵᱮᱱᱟᱣᱟ᱾ ᱚᱱᱟ ᱱᱚᱝᱠᱟ ᱥᱚᱢᱚᱭ ᱜᱮ ᱵᱮᱱᱟᱣ ᱠᱮᱜᱼᱟ ᱞᱮ᱾ ᱟᱫᱚ ᱧᱩᱛ, 3 ᱵᱟᱡᱮ ᱥᱮᱫ ᱧᱤᱫᱟᱹ᱾ ᱟᱨ ᱨᱤᱢᱤᱞ ᱠᱟᱹᱡ ᱰᱷᱟᱭ ᱰᱷᱩᱭᱮᱜᱼᱟ ᱦᱟᱱᱛᱮ ᱱᱟᱛᱮ, ᱮᱱᱠᱷᱟᱱ ᱢᱮᱱᱟ ᱪᱚᱞᱚ ᱤᱴᱟᱹ ᱵᱚ ᱩᱢᱩᱞᱟ᱾ ᱮᱱᱠᱷᱟᱱ ᱤᱧ ᱟᱨ ᱤᱧ ᱵᱟᱹᱦᱩ ᱛᱤᱧ ᱱᱟᱦᱟᱜ ᱟᱨ ᱢᱤᱫ ᱠᱚᱲᱟ ᱜᱤᱫᱽᱨᱟᱹ ᱢᱤᱫᱴᱟᱝ ᱢᱮᱱᱟᱭᱟ᱾ ᱢᱟᱱᱮ ᱵᱟᱨᱭᱟ ᱟᱹᱠᱤᱱ, ᱢᱟᱱᱮ ᱢᱤᱫᱴᱟᱝ ᱜᱮ ᱱᱟᱦᱟᱜ ᱱᱤᱛᱚᱜ ᱫᱚ ᱚᱲᱟᱜ ᱨᱮ ᱢᱮᱱᱟᱭᱟ, ᱢᱤᱫᱴᱟᱝ ᱫᱚ ᱦᱟᱱᱟ ᱟᱡ ᱢᱟᱢᱟ ᱚᱲᱟᱜ ᱥᱮᱫ ᱨᱮ ᱢᱮᱱᱟᱭᱟ᱾ ᱟᱫᱚ ᱩᱱ ᱥᱚᱢᱚᱭ ᱦᱚᱸ ᱤᱴᱟᱹ ᱩᱢᱩᱞ ᱞᱮ ᱪᱟᱞᱟᱣ ᱟᱠᱟᱱᱟ᱾ ᱩᱱ ᱥᱚᱢᱚᱭ ᱦᱚᱸ ᱟᱜᱼᱥᱟᱨ ᱛᱮ ᱪᱟᱞᱟᱣ ᱟᱠᱟᱱᱟ, ᱢᱮᱱᱮᱫᱼᱟᱭ, "ᱛᱮᱦᱮᱧ ᱫᱚ ᱜᱚᱯᱚᱡ ᱦᱩᱭᱩᱜᱼᱟ ᱱᱚᱰᱮ", ᱢᱮᱱᱮᱫᱼᱟᱭ᱾ ᱮᱱᱠᱷᱟᱱ ᱱᱚᱰᱮ ᱵᱟᱨᱭᱟ ᱠᱚᱲᱟ ᱠᱤᱱ ᱛᱟᱦᱮᱸ ᱱᱚᱰᱮ ᱨᱮᱱ ᱜᱮ᱾ ᱢᱮᱱᱮᱫ ᱠᱤᱱ, "ᱟᱢ ᱫᱚ ᱨᱟᱹᱜᱤ ᱧᱚᱜ ᱮᱢ ᱜᱮᱭᱟ, ᱥᱟᱦᱟᱜ ᱢᱮ ᱫᱤᱱ", ᱢᱤᱛᱟᱹᱧ ᱠᱟᱱᱟ ᱠᱤᱱ, "ᱚᱠᱟ ᱠᱚᱨᱮ ᱛᱩᱧ ᱢᱮᱭᱟ?" ᱮᱱᱠᱷᱟᱱ ᱤᱧ ᱫᱚ ᱦᱟᱱᱟ ᱵᱟᱹᱫᱽ ᱥᱮᱫ ᱤᱧ ᱪᱟᱞᱟᱣᱮᱱᱟ, ᱟᱞᱮ ᱵᱟᱹᱫᱽ ᱥᱮᱫ, ᱟᱞᱮ ᱥᱠᱩᱞ ᱥᱮᱫ ᱱᱟᱦᱟᱜ᱾ ᱮᱱᱠᱷᱟᱱ ᱩᱱᱤ ᱠᱚᱲᱟ ᱜᱤᱫᱽᱨᱟᱹ ᱤᱧ ᱛᱟᱭᱚᱢ ᱛᱮ ᱯᱟᱸᱡᱟ ᱠᱮᱫᱮ, ᱵᱚᱛᱚᱨ ᱜᱮ ᱧᱮᱞ ᱠᱮᱫᱮᱭᱟ ᱛᱚ ᱯᱟᱸᱡᱟ ᱠᱤᱫᱤᱧᱟ᱾ ᱟᱨ ᱟᱡ ᱟᱭᱳ ᱱᱚᱜᱼᱚ ᱱᱚᱣᱟ ᱱᱤᱛᱚᱜ ᱯᱩᱠᱷᱨᱤ ᱠᱚ ᱞᱟᱭᱮᱫ ᱫᱚ ᱱᱚᱜᱼᱚ ᱱᱚᱛᱮ ᱱᱟᱦᱟᱜ ᱫᱟᱹᱲ ᱦᱮᱡ ᱞᱮᱱᱟ, ᱥᱚᱲᱚᱠ ᱥᱮᱫ ᱫᱟᱹᱲ ᱦᱤᱡᱩᱜ ᱠᱟᱱᱟ᱾ ᱟᱨ ᱩᱱᱤ ᱜᱩᱲᱫᱟᱹᱣ ᱞᱮᱫ ᱛᱟᱦᱮᱱᱟ᱾ ᱮᱱᱠᱷᱟᱱ ᱩᱱᱤ ᱱᱟᱦᱟᱜ ᱡᱟᱦᱟᱸᱭ ᱢᱤᱫ ᱜᱤᱫᱽᱨᱟᱹ ᱦᱟᱱᱛᱮ ᱪᱟᱞᱟᱣ ᱞᱮᱱᱟᱭ, ᱡᱟᱦᱟᱸᱭ ᱟᱹᱜᱩ ᱛᱚᱨᱟ ᱠᱮᱫᱮ, ᱩᱱᱤ ᱠᱚᱲᱟ ᱜᱮ ᱧᱟᱢ ᱠᱮᱫᱮᱭᱟ᱾ ᱛᱚ ᱩᱱᱤ ᱧᱮᱞ ᱠᱮᱫᱮ ᱠᱷᱟᱱ ᱩᱱᱤ ᱫᱚ ᱛᱤᱸᱜᱩᱭᱮᱱᱟ ᱯᱩᱠᱷᱨᱤ ᱟᱲᱮ ᱨᱮ᱾ ᱯᱩᱠᱷᱨᱤ ᱟᱲᱮ ᱛᱤᱸᱜᱩᱭᱮᱱ ᱠᱷᱟᱱᱮ ᱟᱫᱚ ᱩᱱᱤ ᱫᱚ, ᱩᱱᱤ ᱡᱟᱦᱟᱸᱭ ᱱᱟᱦᱟᱜ ᱢᱟᱨᱟᱝ ᱢᱟᱹᱡᱷᱤ ᱛᱟᱞᱮ ᱟᱥᱟ ᱛᱮ ᱪᱟᱞᱟᱣ ᱞᱮᱱᱟᱭ, ᱩᱱᱤ ᱦᱚᱸ ᱨᱩᱣᱟᱹᱲ ᱮᱱᱟᱭ᱾ ᱟᱨ ᱛᱟᱭᱚᱢ ᱩᱱᱤ ᱵᱟᱹᱦᱩ ᱛᱤᱧ ᱦᱚᱸ ᱱᱚᱛᱮ ᱵᱟᱹᱭ ᱵᱟᱹᱭ ᱛᱮ ᱚᱲᱟᱜ ᱥᱮᱫ ᱦᱮᱡ ᱮᱱᱟ᱾ ᱟᱪᱪᱷᱟ, ᱟᱨ ᱵᱟᱝ ᱚᱱᱟ ᱱᱟᱦᱟᱜ, ᱛᱟᱦᱚᱞᱮ ᱠᱷᱟᱱ ᱫᱚ ᱮᱛᱚᱦᱚᱵ ᱫᱚ ᱱᱚᱰᱮ ᱮᱛᱚᱦᱚᱵ ᱠᱟᱱᱟ᱾ ᱮᱦᱚᱵ ᱫᱚ ᱚᱱᱮ ᱚᱸᱰᱮ ᱠᱟᱱᱟ ᱱᱟᱦᱟᱜ᱾ ᱚᱱᱟ ᱠᱟᱱᱟ ᱱᱟᱦᱟᱜ ᱮᱛᱚᱦᱚᱵ᱾ ᱢᱟᱱᱮ ᱰᱟᱹᱦᱲᱤ ᱟᱹᱛᱩ ᱨᱮᱱ ᱢᱮᱛᱟᱣ ᱠᱟᱱᱟ, "ᱤᱧ ᱱᱩᱭ ᱠᱩᱲᱤ ᱜᱤᱫᱽᱨᱟᱹ ᱰᱟᱹᱦᱲᱤ ᱥᱟᱵ ᱟᱹᱧ ᱯᱮ᱾" ᱟᱪᱪᱷᱟ᱾ ᱟᱨ ᱧᱟᱢ ᱫᱚ ᱦᱟᱸᱜ ᱟᱡ ᱜᱮ ᱧᱟᱢᱮ ᱠᱟᱱᱟᱭ ᱱᱟᱦᱟᱜ᱾ ᱦᱳᱭ, ᱟᱡ ᱜᱮ ᱧᱟᱢ ᱠᱟᱱᱟᱭ, ᱯᱨᱚᱢᱟᱱ ᱟᱯᱮ ᱱᱟᱦᱟᱜ ᱮ ᱥᱟᱵ ᱦᱚᱪᱚᱭᱮᱫ ᱯᱮᱭᱟ᱾ ᱦᱳᱭ᱾ ᱟᱨ ᱡᱟᱦᱟᱸ ᱞᱮᱠᱟ ᱯᱮ ᱞᱟᱹᱭᱮᱫ ᱛᱟᱦᱮᱱ ᱡᱮ ᱵᱟᱝ ᱱᱚᱰᱮ ᱪᱮᱫ ᱚᱸᱰᱮ ᱨᱟᱹᱯᱩᱫ ᱠᱮᱫ ᱛᱟᱯᱮᱭᱟᱭ? ᱤᱴᱟᱹ, ᱚᱱᱟ ᱫᱚ ᱱᱟᱦᱟᱜ ᱤᱴᱟᱹ ᱱᱚᱰᱮ ᱯᱮ ᱞᱟᱹᱭᱮᱫ ᱫᱚ ᱚᱠᱟᱨᱮ ᱞᱟᱭ ᱱᱚᱜᱼᱚ ᱱᱚᱰᱮ ᱱᱤᱛᱚᱜ ᱚᱱᱟ ᱫᱚ ᱤᱭᱟᱹ ᱠᱟᱱᱟ, ᱯᱩᱨᱟᱹ ᱥᱟᱢᱩᱦᱤᱠ ᱟᱹᱛᱩ ᱡᱟᱠᱟᱛ ᱨᱮᱱᱟᱜ ᱛᱟᱦᱮᱸ ᱞᱮᱱ ᱛᱟᱞᱮᱭᱟ᱾ ᱟᱹᱛᱩ ᱡᱟᱠᱟᱛ ᱨᱮᱱᱟᱜ ᱢᱟᱱᱮ ᱜᱚᱸᱥᱟᱲᱮ ᱠᱟᱱ ᱛᱟᱯᱮᱭᱟ᱾ ᱜᱚᱸᱥᱟᱲᱮ ᱛᱟᱦᱮᱸ ᱞᱮᱱᱟ, ᱵᱟᱨᱭᱟ ᱞᱮ ᱵᱮᱱᱟᱣ ᱞᱮᱫ ᱛᱟᱦᱮᱱᱟ, ᱵᱟᱨᱭᱟ ᱚᱲᱟᱜ᱾ ᱚᱱᱟ ᱢᱟᱱᱮ ᱯᱩᱨᱵᱚ ᱠᱟᱞ ᱠᱷᱚᱱ᱾ ᱦᱚᱸ, ᱯᱩᱨᱵᱚ ᱠᱟᱞ ᱢᱟᱱᱮ ᱫᱚ ᱪᱮᱫ, ᱢᱟᱱᱮ ᱫᱟᱫᱟ ᱫᱤᱫᱤ ᱛᱟᱠᱚ ᱠᱷᱚᱱ ᱦᱚᱸ ᱚᱱᱟ ᱢᱟᱲᱟᱝ ᱨᱮᱱᱟᱜ ᱠᱟᱱᱟ᱾ ᱢᱟᱲᱟᱝ ᱨᱮᱱᱟᱜ ᱠᱟᱱᱟ᱾ ᱦᱳᱭ᱾ ᱟᱫᱚ ᱱᱤᱛᱚᱜ ᱱᱟᱦᱟᱜ ᱚᱱᱟ ᱟᱡᱟᱜ ᱤᱪᱪᱷᱟᱹ ᱛᱮ ᱱᱟᱦᱟᱜ ᱟᱡ ᱮ ᱨᱟᱹᱯᱩᱫ ᱟᱡ ᱮ ᱨᱟᱹᱯᱩᱫ ᱠᱮᱜᱼᱟ, ᱦᱳᱭ᱾ ᱯᱮᱭᱟ ᱯᱩᱱᱭᱟᱹ ᱫᱟᱨᱮ ᱦᱚᱸ ᱢᱮᱱᱟᱜ ᱜᱮᱭᱟ, ᱱᱤᱛ ᱦᱚᱸ ᱪᱟᱞᱟᱜ ᱠᱟᱱ ᱜᱮᱭᱟ, ᱱᱤᱛ ᱦᱚᱸ ᱢᱟᱱᱮ ᱫᱟᱨᱮ ᱠᱚ ᱢᱚᱡᱩᱫ ᱢᱮᱱᱟᱜ ᱜᱮᱭᱟ᱾ ᱱᱚᱣᱟ ᱚᱲᱟᱜ ᱠᱚᱜᱮ ᱨᱟᱹᱯᱩᱫ ᱟᱠᱟᱫ ᱪᱮᱫ ᱪᱚᱝ ᱱᱟᱦᱟᱜ᱾ ᱟᱫᱚ ᱱᱟᱦᱟᱜ ᱢᱟᱱᱮ ᱱᱤᱛᱚᱜ ᱱᱟᱦᱟᱜ ᱟᱯᱮᱭᱟᱜ ᱠᱷᱟᱹᱞᱤ ᱛᱟᱺᱜᱤ ᱨᱮᱯᱮ ᱛᱟᱦᱮᱸᱭᱮᱱᱟ ᱡᱮ ᱵᱟᱝᱟ ᱟᱯᱮ BDO ᱥᱟᱦᱮᱵᱽ ᱛᱤᱥ ᱱᱟᱦᱟᱜ ᱦᱮᱡ ᱠᱟᱛᱮ ᱦᱤᱡᱩᱜ ᱠᱟᱱᱟ, ᱛᱤᱥ ᱮ ᱯᱷᱟᱭᱥᱟᱞᱟ ᱦᱚᱴᱚ ᱟᱯᱮ ᱠᱟᱱᱟ᱾ ᱱᱤᱭᱟᱹ ᱜᱮ ᱱᱟᱦᱟᱜ᱾ ᱟᱨ ᱢᱮᱴᱟᱨ ᱫᱚ ᱠᱷᱟᱹᱞᱤ ᱱᱤᱭᱟᱹ ᱠᱟᱱ ᱜᱮᱭᱟ᱾ ᱱᱤᱭᱟᱹ ᱛᱟᱞᱮ ᱠᱟᱱᱟ᱾ ᱟᱨ ᱱᱤᱛᱚᱜ ᱡᱟᱦᱟᱸᱭ ᱢᱟᱹᱡᱷᱤ ᱡᱟᱦᱟᱸᱭ ᱢᱟᱹᱡᱷᱤ ᱦᱟᱸᱜ ᱱᱤᱛᱚᱜ ᱞᱮ ᱵᱮᱱᱟᱣ ᱠᱟᱫᱮ, ᱩᱱᱤᱜᱮ ᱢᱟᱱᱮ ᱠᱚ ᱤᱭᱟᱹ ᱠᱚ ᱧᱟᱢ ᱢᱟ, ᱯᱩᱭᱥᱟᱹ ᱠᱚ᱾ ᱚᱱᱟ ᱡᱮᱢᱚᱱ ᱠᱟᱹᱢᱤ ᱤᱭᱟᱹ ᱠᱚ᱾ ᱟᱪᱪᱷᱟ, ᱪᱮᱫ ᱵᱤᱱ ᱞᱟᱹᱭᱮᱫ ᱛᱟᱦᱮᱸᱫ? ᱱᱤᱛᱚᱜ ᱡᱟᱦᱟᱸᱭ ᱢᱟᱹᱡᱷᱤ ᱟᱞᱮ ᱞᱮ ᱵᱮᱱᱟᱣ ᱠᱟᱫᱮᱭᱟ, ᱩᱱᱤ ᱢᱟᱹᱡᱷᱤ ᱜᱮ ᱱᱤᱛᱚᱜ ᱫᱚ ᱟᱞᱮ ᱩᱱᱤ ᱥᱚᱨᱠᱟᱨ ᱯᱟᱦᱴᱟ ᱠᱷᱚᱱ ᱯᱩᱭᱥᱟᱹ ᱧᱟᱢ ᱢᱟ ᱟᱨ ᱢᱟᱱᱚᱛᱟ ᱩᱱᱤ ᱜᱮ ᱧᱟᱢ ᱢᱟ᱾ ᱟᱨ ᱱᱤᱛᱚᱜ ᱢᱟᱹᱡᱷᱤ ᱠᱚ ᱯᱩᱭᱥᱟᱹ ᱥᱤᱵᱩ ᱴᱩᱰᱩ, ᱥᱤᱵᱩ ᱴᱩᱰᱩ ᱡᱟᱦᱟᱸᱭ ᱞᱮ ᱵᱮᱱᱟᱣ ᱠᱟᱫᱮᱭᱟ ᱱᱤᱛᱚᱜ ᱢᱟᱹᱡᱷᱤ ᱟᱹᱛᱩ ᱡᱟᱠᱟᱛ ᱛᱮ, ᱟᱞᱮ ᱠᱟᱹᱢᱤ ᱪᱟᱞᱟᱜ ᱞᱟᱹᱜᱤᱫ ᱛᱮ, ᱡᱚᱛᱚᱣᱟᱜ ᱥᱤᱜᱽᱱᱮᱪᱟᱨ ᱥᱟᱭᱤᱱ ᱠᱚ ᱞᱟᱹᱜᱤᱫ ᱛᱮ, ᱩᱱᱤ ᱜᱮ ᱯᱩᱭᱥᱟᱹ ᱧᱟᱢ ᱢᱟ ᱥᱚᱨᱠᱟᱨ ᱯᱟᱦᱴᱟ ᱥᱮᱫ ᱠᱷᱚᱱ ᱟᱨ ᱩᱱᱤ ᱜᱮ ᱢᱟᱱᱚᱛᱟ ᱧᱟᱢ ᱢᱟ᱾ ᱢᱟᱱᱮ ᱥᱚᱨᱠᱟᱨ ᱯᱟᱦᱴᱟ ᱠᱷᱚᱱᱟᱜ ᱱᱟᱦᱟᱜ ᱡᱟᱦᱟᱸ ᱛᱤᱱᱟᱹᱜ ᱢᱟᱹᱡᱷᱤ ᱠᱚ ᱢᱟᱱᱚᱛᱟ ᱠᱚ ᱧᱟᱢᱮᱜᱼᱟ, ᱡᱚᱛᱚ ᱚᱱᱟᱭ ᱧᱟᱢ ᱢᱟ ᱥᱚᱨᱠᱟᱨ ᱯᱟᱦᱴᱟ ᱠᱷᱚᱱᱟᱜ, ᱟᱨ ᱟᱯᱮ ᱟᱹᱛᱩ ᱦᱚᱲᱟᱜ ᱢᱟᱱᱮ ᱠᱟᱹᱢᱤ ᱠᱟᱜ ᱢᱮ, ᱤᱱᱟᱹ ᱜᱮ ᱥᱮ? ᱟᱨ ᱠᱟᱹᱢᱤ ᱠᱟᱱ ᱜᱮᱭᱟ ᱩᱱᱤ ᱫᱚ᱾ ᱟᱨ ᱢᱟᱲᱟᱝ ᱫᱚ ᱱᱚᱝᱠᱟ ᱮᱠᱫᱚᱢ ᱟᱸᱫᱟᱜ ᱠᱮᱫ ᱞᱮᱭᱟ ᱥᱮ, ᱮᱠᱫᱚᱢ ᱟᱹᱛᱩ ᱨᱮ ᱡᱚᱛᱚ ᱰᱟᱹᱱ, ᱪᱤᱞᱤ ᱡᱚᱛᱚ ᱟᱹᱛᱩ ᱡᱟᱠ ᱰᱟᱹᱱᱮ ᱧᱟᱢᱮᱫ ᱞᱮᱭᱟ᱾ ᱟᱫᱷᱮᱠ ᱠᱚ ᱩᱱᱠᱤᱱ ᱠᱟᱫᱮ ᱛᱮᱠᱚ ᱚᱲᱟᱜ ᱨᱮᱱ ᱩᱱᱠᱩ ᱮᱨᱟ ᱠᱚ, ᱦᱚᱯᱚᱱ ᱮᱨᱟ, ᱩᱱᱠᱩ ᱠᱚ ᱰᱟᱹᱱᱮ ᱧᱟᱢᱮᱫ ᱠᱚᱣᱟ᱾ ᱦᱮᱸ, ᱡᱚᱛᱚ ᱦᱚᱲ ᱱᱟᱜ ᱰᱟᱹᱱᱮ ᱧᱟᱢ ᱠᱮᱫ ᱠᱚᱣᱟ᱾ ᱦᱳᱭ᱾ ᱚᱱᱟ ᱞᱟᱹᱜᱤᱫ ᱛᱮ ᱢᱟᱹᱡᱷᱤ ᱞᱮ ᱚᱪᱚᱜ ᱠᱮᱫᱮᱭᱟ᱾ ᱟᱨ ᱡᱟᱦᱟᱱᱟᱜ ᱥᱟᱭᱤᱱ ᱥᱤᱜᱽᱱᱮᱪᱟᱨ ᱠᱚ, ᱚᱱᱟ ᱦᱚᱸ ᱵᱟᱭ ᱥᱟᱭᱤᱱ ᱥᱤᱜᱽᱱᱮᱪᱟᱨ᱾ ᱢᱟᱱᱮ ᱟᱯᱮ ᱴᱟᱭᱤᱢ ᱨᱮ ᱡᱟᱦᱟᱱᱟᱜ ᱡᱤᱱᱤᱥ ᱢᱟᱱᱮ ᱵᱟᱭ ᱦᱩᱭ ᱫᱟᱲᱮᱭᱟᱜ ᱛᱟᱯᱮᱭᱟ᱾ ᱟᱪᱪᱷᱟ, ᱟᱞᱮ